ᱥᱟᱱᱟᱢ ᱠᱚ ᱥᱟᱹᱜᱩᱱ ᱡᱚᱦᱟᱨ᱾ ᱤᱧ ᱠᱩᱱᱟᱨᱟᱢ ᱠᱤᱥᱠᱩ ᱟᱨ ᱠᱩᱱᱟᱨᱟᱢ ᱢᱤᱱᱤ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱭᱟᱹ ᱫᱚ ᱢᱟᱨᱪ ᱢᱟᱥ ᱠᱟᱱᱟ ᱛᱮᱦᱮᱧ ᱫᱚ, ᱟᱨ ᱢᱟᱨᱪ ᱢᱟᱥ ᱨᱮᱭᱟᱜ ᱡᱟᱛᱨᱟ ᱟᱯᱰᱮᱴ ᱜᱮᱧ ᱟᱹᱜᱩ ᱟᱠᱟᱫ ᱯᱮᱭᱟ᱾ ᱟᱨ ᱱᱚᱣᱟ ᱢᱟᱨᱪ ᱢᱟᱥ ᱨᱮ ᱚᱠᱟ ᱠᱚᱨᱮ ᱵᱮᱥ ᱵᱮᱥ ᱯᱨᱳᱜᱨᱟᱢ ᱥᱮ ᱡᱷᱟᱠᱟᱥ ᱯᱨᱳᱜᱨᱟᱢ ᱦᱩᱭᱩᱜ ᱠᱟᱱᱟ, ᱚᱱᱟ ᱠᱚᱜᱮᱧ ᱞᱟᱹᱭ ᱟᱯᱮ ᱛᱟᱵᱚᱱᱟ᱾ ᱛᱚ ᱫᱮᱞᱟ ᱛᱚᱵᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱜᱮᱵᱚᱱ ᱧᱮᱞ ᱞᱮᱜᱮ, ᱚᱠᱟ ᱠᱚᱨᱮ ᱯᱨᱳᱜᱨᱟᱢ ᱦᱩᱭᱩᱜ ᱠᱟᱱᱟ ᱥᱮ ᱚᱠᱟ ᱠᱚᱨᱮᱱᱟᱜ ᱯᱨᱳᱜᱨᱟᱢ ᱤᱧ ᱴᱷᱮᱱ ᱢᱮᱱᱟᱜᱼᱟ᱾ ᱧᱮᱞᱟᱵᱚᱱ ᱯᱩᱭᱞᱩ ᱨᱮ 2 ᱛᱟᱹᱨᱤᱠᱷ, ᱟᱨ 2 ᱛᱟᱹᱨᱤᱠᱷ ᱨᱮᱫᱚ 2/3/2025 ᱨᱚᱵᱤᱵᱟᱨ ᱯᱟᱲᱟᱜ ᱠᱟᱱᱟ᱾ ᱚᱱᱟ ᱫᱚ ᱦᱩᱭᱩᱜ ᱠᱟᱱᱟ ᱫᱷᱚᱵᱚᱞᱟᱝ ᱡᱟᱛᱨᱟ ᱢᱟᱴᱷ᱾ ᱟᱨ ᱚᱸᱰᱮ ᱫᱚᱠᱚ ᱵᱚᱠᱟᱣ ᱠᱟᱫᱟ ᱵᱟᱵᱟ ᱜᱚᱡᱮᱥᱥᱚᱨ ᱜᱟᱭᱟᱱ ᱢᱟᱠᱷᱚᱞ, ᱵᱟᱹᱭ ᱧᱩᱛᱩᱢ ᱫᱚ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱥᱟᱨᱡᱚᱢ ᱵᱩᱨᱩ ᱯᱟᱛᱟ, ᱴᱟᱺᱰᱤ ᱡᱚᱢᱚᱠ ᱡᱚᱞᱰᱷᱤᱭᱟᱹ᱾ ᱟᱨ ᱢᱟᱹᱦᱤᱛ ᱫᱚ ᱦᱩᱭᱩᱜ ᱠᱟᱱᱟ 2 ᱢᱟᱨᱪ 2025, ᱨᱚᱵᱤᱵᱟᱨ ᱯᱟᱲᱟᱜ ᱠᱟᱱᱟ ᱚᱱᱟ ᱦᱚᱸ᱾ ᱟᱨ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱴᱤᱞᱠᱟᱹ ᱵᱟᱵᱟ ᱚᱯᱮᱨᱟ᱾ ᱟᱨ ᱵᱟᱹᱭ ᱧᱩᱛᱩᱢ ᱫᱚᱠᱚ ᱯᱚᱠᱟᱣ ᱟᱠᱟᱫ ᱥᱩᱠ ᱫᱩᱧ ᱵᱟᱹᱜᱤᱭᱟᱫ ᱥᱚᱱᱟ ᱛᱷᱟᱹᱨᱤ ᱨᱮ, ᱫᱩᱠ ᱫᱩᱧ ᱤᱫᱤᱭᱮᱫ ᱟᱧᱪᱟᱨ ᱜᱷᱮᱸᱴ ᱨᱮ᱾ 3 ᱢᱟᱨᱪ 2025, ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱥᱩᱠᱟᱹ ᱥᱟᱲᱚᱭ, ᱥᱟᱞᱵᱚᱱᱤ, ᱜᱚᱰᱤᱭᱟ, ᱢᱚᱭᱩᱨᱵᱷᱚᱸᱡᱽ᱾ ᱟᱨ ᱚᱸᱰᱮ ᱫᱚᱠᱚ ᱯᱚᱠᱟᱣ ᱠᱟᱫᱮᱭᱟ ᱴᱤᱞᱠᱟᱹ ᱵᱟᱵᱟ ᱚᱯᱮᱨᱟ᱾ ᱟᱨ ᱱᱚᱰᱮ ᱫᱚ ᱵᱟᱹᱭ ᱧᱩᱛᱩᱢ ᱠᱚ ᱯᱚᱠᱟᱣ ᱟᱠᱟᱫ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱫᱮᱵᱥᱚᱲ ᱡᱟᱜᱚᱨ ᱴᱟᱺᱰᱤ, ᱢᱟᱹᱦᱤᱛ ᱫᱚ ᱦᱩᱭᱩᱜ ᱠᱟᱱᱟ 5/3/2025᱾ ᱟᱨ ᱚᱸᱰᱮ ᱫᱚ ᱡᱟᱛᱨᱟ ᱞᱩᱜᱩᱵᱩᱨᱩ ᱠᱚ ᱯᱚᱠᱟᱣ ᱠᱟᱫᱮᱭᱟ᱾ ᱟᱨ ᱞᱩᱜᱩᱵᱩᱨᱩ ᱨᱮ ᱥᱮᱸᱜᱮᱞ ᱜᱤᱫᱤ, ᱡᱟᱶᱟᱭ ᱚᱲᱟᱜ ᱨᱮ ᱯᱮᱲᱟ ᱫᱤᱫᱤ ᱵᱩᱦᱤ ᱫᱚᱠᱚ ᱯᱚᱠᱟᱣ ᱠᱟᱜᱼᱟ ᱠᱚ᱾ ᱟᱨ ᱚᱱᱟ ᱨᱮᱱᱟᱜ ᱢᱟᱹᱦᱤᱛ ᱫᱚ ᱦᱩᱭᱩᱜ ᱠᱟᱱᱟ 5/3/2025᱾ ᱫᱮᱵᱥᱚᱲ ᱡᱟᱜᱚᱨ ᱴᱟᱺᱰᱤ ᱥᱮᱠᱮᱱᱰ ᱱᱟᱭᱤᱴ ᱦᱩᱭᱩᱜ ᱠᱟᱱᱟ 7/3/2025᱾ ᱟᱨ ᱚᱸᱰᱮ ᱫᱚᱠᱚ ᱯᱚᱠᱟᱣ ᱠᱟᱫᱮᱭᱟ ᱥᱮᱠᱮᱱᱰ ᱱᱟᱭᱤᱴ ᱨᱮᱫᱚ ᱵᱟᱵᱟ ᱜᱚᱡᱮᱥᱥᱚᱨ ᱜᱟᱭᱟᱱ ᱢᱟᱠᱷᱩᱞ᱾ ᱟᱨ ᱵᱩᱦᱤ ᱧᱩᱛᱩᱢ ᱫᱚᱠᱚ ᱯᱚᱠᱟᱣ ᱠᱟᱜᱼᱟ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱰᱮᱴ 8/3/2025, ᱚᱱᱟ ᱦᱚᱸ ᱫᱮᱵᱥᱚᱲ ᱡᱟᱜᱚᱨ ᱴᱟᱺᱰᱤ ᱨᱮᱜᱮ᱾ ᱟᱨ ᱚᱸᱰᱮ ᱫᱚᱠᱚ ᱯᱚᱠᱟᱣ ᱠᱟᱫᱮᱭᱟ 8 ᱛᱟᱹᱨᱤᱠᱷ ᱫᱚ ᱡᱟᱛᱨᱟ ᱟᱭᱳ ᱟᱧᱪᱟᱨ ᱚᱯᱮᱨᱟ᱾ ᱟᱨ ᱵᱩᱦᱤ ᱨᱮᱱᱟᱜ ᱧᱩᱛᱩᱢ ᱫᱚᱠᱚ ᱯᱚᱠᱟᱣ ᱠᱟᱜᱼᱟ ᱵᱟᱹᱲᱤᱡ ᱟᱞᱚᱢ ᱵᱷᱟᱹᱵᱤᱭᱟ ᱵᱤᱫᱟᱹᱭ ᱵᱮᱲᱟ ᱨᱮ᱾ ᱰᱮᱴ 8/3/2025, ᱴᱷᱟᱶ ᱦᱩᱭᱩᱜ ᱠᱟᱱᱟ ᱠᱟᱫᱚᱯᱟᱹᱴᱤᱭᱟᱹ ᱯᱷᱩᱴᱵᱚᱞ ᱢᱟᱴᱷ ᱨᱮ᱾ ᱛᱚ ᱚᱸᱰᱮ ᱫᱚᱠᱚ ᱯᱚᱠᱟᱣ ᱠᱟᱫᱟ ᱴᱤᱞᱠᱟᱹ ᱵᱟᱵᱟ ᱚᱯᱮᱨᱟ᱾ ᱟᱨ ᱵᱩᱦᱤ ᱧᱩᱛᱩᱢ ᱫᱚᱠᱚ ᱟᱹᱜᱩᱭᱮᱫᱼᱟ ᱥᱩᱠ ᱫᱩᱧ ᱵᱟᱹᱜᱤᱭᱟᱫ ᱥᱚᱱᱟ ᱛᱷᱟᱹᱨᱤ ᱨᱮ, ᱫᱩᱠ ᱫᱩᱧ ᱤᱫᱤᱭᱮᱫ ᱟᱧᱪᱟᱨ ᱜᱷᱮᱸᱴ ᱨᱮ᱾ ᱴᱷᱟᱶ ᱠᱟᱫᱚᱯᱟᱹᱴᱤᱭᱟᱹ, ᱢᱚᱭᱩᱨᱵᱷᱚᱸᱡᱽ, ᱳᱰᱤᱥᱟ᱾ ᱰᱮᱴ 9/3/2025᱾ ᱚᱱᱟ ᱮᱰᱨᱮᱥ ᱫᱚ ᱦᱩᱭᱩᱜ ᱠᱟᱱᱟ ᱱᱟᱨᱟᱱᱯᱩᱨ, PS ᱛᱤᱨᱤᱝ᱾ ᱟᱨ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱜᱚᱡᱮᱥᱥᱚᱨ ᱜᱟᱭᱟᱱ ᱵᱟᱠᱷᱳᱞ᱾ ᱟᱨ ᱵᱳᱭ ᱨᱮᱱᱟᱜ ᱧᱩᱛᱩᱢ ᱫᱚᱠᱚ ᱯᱚᱠᱟᱣ ᱠᱟᱜᱼᱟ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱰᱮᱴ 9/3/2025, ᱚᱱᱟ ᱫᱚ ᱦᱩᱭᱩᱜ ᱠᱟᱱᱟ ᱫᱮᱵᱽᱥᱚᱲ ᱡᱟᱜᱚᱨ ᱴᱟᱺᱰᱤ᱾ ᱟᱨ ᱚᱸᱰᱮ ᱫᱚᱠᱚ ᱯᱚᱠᱟᱣ ᱠᱟᱜᱼᱟ ᱯᱷᱟᱭᱤᱵᱷ ᱥᱴᱟᱨ ᱡᱟᱛᱨᱟ ᱯᱟᱨᱴᱤ᱾ ᱟᱨ ᱚᱱᱟ ᱨᱮᱱᱟᱜ ᱵᱳᱭ ᱧᱩᱛᱩᱢ ᱫᱚ ᱦᱩᱭᱩᱜ ᱠᱟᱱᱟ ᱫᱩᱠ ᱫᱩᱱᱤᱭᱟᱹ ᱛᱟᱞᱟᱨᱮ, ᱥᱩᱞᱩᱠᱤᱧ ᱛᱚᱞᱟᱥᱟ ᱚᱠᱟ ᱢᱩᱞᱩᱠ ᱨᱮ᱾ ᱫᱮᱵᱽᱥᱚᱲ ᱡᱟᱜᱚᱨ ᱴᱟᱺᱰᱤ, 9/3/2025᱾ ᱰᱮᱴ 12 ᱢᱟᱨᱪ 2025᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱚᱥᱛᱚᱵᱮᱲᱟ ᱯᱷᱩᱴᱵᱚᱞ ᱯᱚᱲᱤᱭᱟ᱾ ᱟᱨ ᱚᱸᱰᱮ ᱫᱚᱠᱚ ᱯᱚᱠᱟᱣ ᱠᱟᱫᱟ ᱵᱟᱵᱟ ᱜᱚᱡᱮᱥᱥᱚᱨ ᱜᱟᱭᱟᱱ ᱵᱟᱠᱷᱳᱞ᱾ ᱟᱨ ᱵᱳᱭ ᱧᱩᱛᱩᱢ ᱫᱚᱠᱚ ᱯᱚᱠᱟᱣ ᱟᱠᱟᱫᱼᱟ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱰᱮᱴ 15/3/2025 ᱦᱤᱞᱳᱜ᱾ ᱟᱨ ᱚᱱᱟ ᱫᱚ ᱴᱷᱟᱶ ᱫᱚ ᱦᱩᱭᱩᱜ ᱠᱟᱱᱟ ᱨᱟᱡᱽᱵᱚᱸᱫᱽ, ᱨᱟᱭᱥᱩᱣᱟ᱾ ᱟᱨ ᱯᱚᱛᱚᱵ ᱧᱩᱛᱩᱢ ᱫᱚ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱟᱨ ᱡᱟᱦᱟᱸᱭ ᱡᱟᱛᱨᱟ ᱯᱟᱨᱴᱤ ᱠᱚ ᱯᱚᱠᱟᱣ ᱠᱟᱫᱟ ᱩᱱᱤ ᱫᱚ ᱦᱩᱭᱩᱜ ᱠᱟᱱᱟ ᱡᱟᱛᱨᱟ ᱡᱚᱜᱽᱫᱷᱚᱞᱟ ᱚᱯᱮᱨᱟ᱾ ᱰᱮᱴ 14 ᱛᱟᱹᱨᱤᱠᱷ᱾ ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱜᱚᱴᱯᱩᱨᱟ ᱱᱟᱵᱚᱨᱟ ᱪᱷᱚᱠᱚ, ᱯᱮᱲᱟᱜᱚᱰᱤ, ᱠᱚᱯᱛᱤᱯᱚᱫᱟ᱾ ᱟᱨ ᱚᱸᱰᱮ ᱫᱚ ᱵᱟᱵᱟ ᱜᱚᱡᱮᱥᱥᱚᱨ ᱜᱟᱭᱟᱱ ᱵᱟᱠᱷᱳᱞ ᱠᱚ ᱯᱚᱠᱟᱣ ᱠᱟᱫᱮᱭᱟ᱾ ᱟᱨ ᱵᱳᱭ ᱨᱮᱱᱟᱜ ᱧᱩᱛᱩᱢ ᱫᱚ ᱦᱩᱭᱩᱜ ᱠᱟᱱᱟ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱰᱮᱴ 15/3/2025, ᱥᱚᱱᱤᱵᱟᱨ᱾ ᱟᱨ ᱴᱷᱟᱶ ᱪᱷᱚᱴᱨᱟᱭᱯᱩᱨ᱾ ᱟᱨ ᱚᱸᱰᱮ ᱫᱚᱠᱚ ᱯᱚᱠᱟᱣ ᱠᱟᱫᱮᱭᱟ ᱴᱤᱞᱠᱟᱹ ᱵᱟᱵᱟ ᱚᱯᱮᱨᱟ᱾ ᱟᱨ ᱵᱳᱭ ᱨᱮᱱᱟᱜ ᱧᱩᱛᱩᱢ ᱫᱚᱠᱚ ᱯᱚᱠᱟᱣ ᱠᱟᱜᱼᱟ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧ᱾ ᱰᱮᱴ 13 ᱢᱟᱨᱪ 2025᱾ ᱟᱨ ᱚᱱᱟ ᱮᱰᱨᱮᱥ ᱫᱚ ᱦᱩᱭᱩᱜ ᱠᱟᱱᱟ ᱵᱚᱱᱫᱷᱩ ᱥᱟᱦᱤ, ᱯᱳᱥᱴ ᱵᱷᱟᱞᱤᱭᱟᱰᱤᱦᱟ, ᱥᱚᱫᱚᱨ 12 ᱢᱟᱭᱤᱞ᱾ ᱟᱨ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱜᱚᱡᱮᱥᱥᱚᱨ ᱜᱟᱭᱟᱱ ᱵᱟᱠᱷᱳᱞ᱾ ᱵᱳᱭ ᱧᱩᱛᱩᱢ ᱠᱚ ᱯᱚᱠᱟᱣ ᱠᱟᱜᱼᱟ ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱚᱱᱚᱢ, ᱟᱞᱚᱢ ᱤᱢᱟᱹᱧ ᱫᱚᱥᱟᱨ ᱡᱚᱱᱚᱢ ᱨᱮᱫᱚ᱾ ᱰᱮᱴ 15/3/2025, ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱫᱟᱢᱳᱫᱚᱨᱯᱩᱨ ᱦᱳᱞᱤ ᱢᱟᱴᱷ, ᱜᱨᱟᱢ ᱯᱚᱧᱪᱟᱭᱮᱛ ᱫᱚ ᱢᱮᱱᱟᱜᱼᱟ ᱴᱚᱸᱜᱟᱥᱚᱲ, ᱵᱟᱞᱤᱡᱳᱲᱟ, ᱢᱚᱭᱩᱨᱵᱷᱚᱸᱡᱽ᱾ ᱟᱨ ᱚᱸᱰᱮ ᱫᱚᱠᱚ ᱯᱚᱠᱟᱣ ᱠᱟᱫᱮᱭᱟ ᱵᱟᱝᱜᱤ ᱟᱥᱲᱟ ᱚᱯᱮᱨᱟ᱾ ᱟᱨ ᱵᱩᱦᱤ ᱨᱮᱱᱟᱜ ᱧᱩᱛᱩᱢ ᱫᱚᱠᱚ ᱯᱚᱠᱟᱣ ᱠᱟᱜᱼᱟ ᱨᱟᱹᱦᱤ ᱪᱟᱹᱣᱰᱟᱹᱞ ᱛᱮ ᱵᱟᱵᱟᱢ ᱵᱤᱫᱟᱹᱭ ᱞᱤᱫᱤᱧ, ᱡᱤᱣᱤᱫ ᱛᱟᱦᱮᱱ ᱨᱮᱫᱚ ᱪᱟᱜ ᱮᱢ ᱵᱷᱟᱸᱰᱟᱱ ᱠᱤᱫᱤᱧ᱾ ᱰᱮᱴ 16/3/2025, ᱟᱨ ᱚᱸᱰᱮ ᱫᱚ ᱡᱟᱦᱟᱸ ᱠᱞᱟᱵᱽ ᱠᱚ ᱚᱨᱜᱟᱱᱟᱭᱤᱡᱟ, ᱱᱮᱛᱟᱡᱤ ᱠᱞᱟᱵᱽ, ᱪᱟᱸᱫᱟᱵᱤᱞᱟ, ᱵᱟᱨᱤᱯᱟᱫᱟ᱾ ᱟᱨ ᱚᱸᱰᱮ ᱫᱚᱠᱚ ᱯᱚᱠᱟᱣ ᱠᱟᱫᱮᱭᱟ ᱵᱟᱝᱜᱤ ᱟᱥᱲᱟ ᱚᱯᱮᱨᱟ᱾ ᱵᱩᱦᱤ ᱨᱮᱭᱟᱜ ᱧᱩᱛᱩᱢ ᱫᱚ ᱨᱟᱹᱦᱤ ᱪᱟᱹᱣᱰᱟᱹᱞ ᱛᱮ ᱵᱟᱵᱟᱢ ᱵᱤᱫᱟᱹᱭ ᱞᱤᱫᱤᱧ, ᱡᱤᱣᱤᱫ ᱛᱟᱦᱮᱸ ᱨᱮᱫᱚ ᱪᱟᱜ ᱮᱢ ᱵᱷᱟᱸᱰᱟᱱ ᱠᱤᱫᱤᱧ᱾ ᱰᱮᱴ 16/3/2025, ᱨᱚᱵᱤᱵᱟᱨ᱾ ᱟᱨ ᱚᱸᱰᱮ ᱫᱚ ᱡᱟᱦᱟᱸᱭ ᱯᱟᱹᱴᱤ ᱠᱚ ᱯᱚᱠᱟᱣ ᱠᱟᱫᱮᱭᱟ ᱡᱟᱛᱨᱟ ᱟᱭᱳ ᱟᱧᱪᱟᱨ ᱚᱯᱮᱨᱟ, ᱵᱟᱹᱲᱤᱡ ᱟᱞᱚᱢ ᱵᱷᱟᱵᱮᱭᱟ ᱵᱤᱫᱟᱹᱭ ᱵᱮᱲᱟ ᱨᱮ, ᱵᱩᱦᱤ ᱧᱩᱛᱩᱢ ᱫᱚᱠᱚ ᱯᱚᱠᱟᱣ ᱠᱟᱜᱼᱟ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱞᱩᱠᱩᱭ ᱫᱟᱜ, ᱚᱢᱵᱤᱠᱟ ᱫᱮᱭᱯᱩᱨ, ᱩᱫᱽᱲᱟ, ᱢᱚᱭᱩᱨᱵᱷᱚᱸᱡᱽ᱾ ᱰᱮᱴ 17/3/2025, ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱡᱤᱞᱯᱤ ᱪᱷᱚᱠᱚ, ᱡᱤᱞᱯᱤ ᱪᱷᱚᱠᱚ, ᱦᱟᱴᱚᱯᱚᱲᱤᱭᱟ, ᱞᱚᱠᱷᱢᱤᱯᱚᱥᱤ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱫᱚ ᱴᱤᱞᱠᱟᱹ ᱵᱟᱵᱟ ᱚᱯᱮᱨᱟ ᱠᱚ ᱯᱚᱠᱟᱣ ᱠᱟᱫᱮᱭᱟ ᱟᱨ ᱵᱩᱦᱤ ᱧᱩᱛᱩᱢ ᱫᱚᱠᱚ ᱯᱚᱠᱟᱣ ᱠᱟᱜᱼᱟ᱾ ᱟᱨ ᱵᱩᱦᱤ ᱨᱮᱱᱟᱜ ᱧᱩᱛᱩᱢ ᱫᱚᱠᱚ ᱯᱚᱠᱟᱣ ᱠᱟᱜᱼᱟ ᱥᱩᱠ ᱫᱩᱧ ᱵᱟᱹᱜᱤᱭᱟᱫ ᱥᱳᱱᱟ ᱛᱷᱟᱹᱨᱤ ᱨᱮ, ᱫᱩᱠ ᱫᱩᱧ ᱤᱫᱤᱭᱮᱫ ᱟᱧᱪᱟᱨ ᱜᱷᱮᱸᱴ ᱨᱮ᱾ ᱰᱮᱴ 23/3/2025 ᱨᱚᱵᱤᱵᱟᱨ ᱯᱟᱲᱟᱜ ᱠᱟᱱᱟ᱾ ᱚᱱᱟ ᱫᱚ ᱫᱤᱥᱚᱢ ᱡᱟᱦᱮᱨ ᱯᱩᱲᱤᱭᱟ, ᱛᱚᱥᱚᱨᱚᱡᱟ, ᱵᱚᱱᱫᱷᱚ ᱥᱟᱹᱦᱤ, ᱱᱤᱲᱚᱜᱤᱨᱤ, ᱵᱟᱞᱮᱥᱚᱨ᱾ ᱟᱨ ᱚᱱᱟ ᱨᱮᱱᱟᱜ ᱵᱩᱦᱤ ᱧᱩᱛᱩᱢ ᱫᱚᱠᱚ ᱯᱚᱠᱟᱣ ᱠᱟᱜᱼᱟ ᱫᱩᱞᱟᱹᱲ ᱠᱟᱛᱮ ᱫᱩᱠ ᱫᱚ ᱪᱮᱫᱟᱜ, ᱠᱚᱲᱟᱢ ᱪᱮᱛᱟᱱ ᱡᱚᱨᱚᱜ ᱢᱮᱫ ᱫᱟᱜ᱾ ᱟᱨ ᱩᱱᱤ ᱫᱚ ᱦᱩᱭᱩᱜ ᱠᱟᱱᱟ ᱟᱹᱫᱤᱢ ᱚᱣᱟᱨ ᱡᱟᱨᱯᱟ ᱚᱯᱮᱨᱟ᱾ ᱰᱮᱴ 27/3/2025, ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱜᱷᱟᱴᱥᱤᱞᱟ ᱡᱟᱛᱨᱟ ᱢᱟᱴᱷ ᱨᱮ, ᱜᱷᱟᱴᱥᱤᱞᱟᱹ, ᱠᱷᱩᱱᱴᱟ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱜᱚᱡᱮᱥᱥᱚᱨ ᱜᱟᱨ ᱵᱟᱠᱷᱳᱞ᱾ ᱟᱨ ᱵᱩᱨᱩ ᱨᱮᱱᱟᱜ ᱧᱩᱛᱩᱢ ᱫᱚᱠᱚ ᱯᱚᱠᱟᱣ ᱠᱟᱜᱼᱟ ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ᱾ ᱰᱮᱴ 29/3/2025, ᱜᱷᱟᱴᱥᱤᱞᱟᱹ ᱡᱟᱛᱨᱟ ᱢᱟᱴᱷ ᱨᱮ᱾ ᱚᱱᱟ ᱮᱰᱨᱮᱥ ᱫᱚ ᱦᱩᱭᱩᱜ ᱠᱟᱱᱟ ᱜᱷᱟᱴᱥᱤᱞᱟᱹ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱦᱚᱸ ᱟᱹᱫᱤᱢ ᱚᱣᱟᱨ ᱡᱟᱨᱯᱟ ᱚᱯᱮᱨᱟ ᱠᱚ ᱯᱚᱠᱟᱣ ᱠᱟᱫᱮᱭᱟ᱾ ᱟᱨ ᱚᱸᱰᱮᱱᱟᱜ ᱵᱳᱭ ᱧᱩᱛᱩᱢ ᱠᱚ ᱯᱚᱠᱟᱣ ᱠᱟᱜᱼᱟ ᱫᱩᱞᱟᱹᱲ ᱠᱟᱛᱮ ᱫᱩᱠ ᱫᱚ ᱪᱮᱫᱟᱜ ᱠᱚᱲᱟᱢ ᱪᱮᱛᱟᱱ ᱡᱚᱨᱚᱜ ᱢᱮᱫ ᱫᱟᱜ᱾ ᱰᱮᱴ 29/3/2025, ᱥᱟᱱᱰᱮ᱾ ᱟᱨ ᱚᱸᱰᱮ ᱫᱚ ᱛᱤᱞᱠᱟᱹ ᱵᱟᱵᱟ ᱚᱯᱮᱨᱟ ᱠᱚ ᱯᱚᱠᱟᱣ ᱠᱟᱫᱮᱭᱟ ᱠᱚ᱾ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱯᱟᱠᱴᱤᱭᱟ, ᱪᱷᱚᱠᱚ ᱯᱟᱠᱴᱤᱭᱟ, ᱢᱚᱭᱩᱨᱵᱷᱚᱸᱡᱽ, ᱳᱰᱤᱥᱟ᱾ ᱟᱨ ᱵᱳᱭ ᱧᱩᱛᱩᱢ ᱠᱚ ᱯᱚᱠᱟᱣ ᱠᱟᱜᱼᱟ ᱥᱩᱠ ᱫᱩᱧ ᱵᱟᱹᱜᱤᱭᱟᱫ ᱥᱚᱱᱟ ᱛᱷᱟᱹᱨᱤ ᱨᱮ, ᱫᱩᱠ ᱫᱩᱧ ᱤᱫᱤᱭᱮᱫ ᱟᱧᱪᱟᱨ ᱜᱷᱮᱸᱴ ᱨᱮ᱾ ᱰᱮᱴ 29/3/2025, ᱟᱨ ᱚᱱᱟ ᱫᱚᱠᱚ ᱫᱮᱠᱷᱟᱣᱮᱫᱼᱟ ᱵᱚᱲ ᱫᱟᱢᱳᱫᱚᱨᱯᱩᱨ ᱢᱟᱴᱷ ᱨᱮ᱾ ᱛᱚ ᱩᱱᱤ ᱫᱚ ᱦᱩᱭᱩᱜ ᱠᱟᱱᱟ ᱜᱳᱣᱨᱤ ᱨᱟᱱᱤ ᱚᱯᱮᱨᱟ, ᱟᱨ ᱚᱱᱟ ᱵᱳᱭ ᱧᱩᱛᱩᱢ ᱠᱚ ᱫᱚᱦᱚ ᱠᱟᱜᱼᱟ ᱫᱩᱞᱟᱹᱲ ᱠᱷᱟᱹᱛᱤᱨ ᱡᱚᱞᱚᱱ ᱢᱚᱱᱮ, ᱩᱭᱦᱟᱹᱨ ᱦᱤᱡᱩᱜ ᱜᱷᱟᱱᱮ ᱜᱷᱟᱱᱮ᱾ ᱰᱮᱴ 29/3/2025, ᱵᱚᱲ ᱫᱟᱢᱳᱫᱚᱨᱯᱩᱨ ᱢᱟᱴᱷ᱾ ᱰᱮᱴ 30/3/2025, ᱚᱱᱟ ᱥᱛᱷᱟᱱ ᱵᱟ ᱚᱠᱟᱨᱮ ᱦᱩᱭᱩᱜᱼᱟ, ᱚᱱᱟ ᱫᱚ ᱦᱩᱭᱩᱜ ᱠᱟᱱᱟ ᱡᱩᱲᱠᱩ, ᱵᱟᱝᱠᱤᱥᱚᱨ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱫᱚᱠᱚ ᱯᱚᱠᱟᱣ ᱠᱟᱫᱟ ᱵᱟᱝᱜᱤ ᱟᱥᱲᱟ ᱚᱯᱮᱨᱟ᱾ ᱟᱨ ᱚᱸᱰᱮ ᱫᱚ ᱵᱳᱭ ᱧᱩᱛᱩᱢ ᱠᱚ ᱯᱚᱠᱟᱣ ᱠᱟᱜᱼᱟ ᱢᱟᱥᱮ ᱡᱳᱨ ᱜᱮ ᱞᱟᱹᱭ ᱟᱹᱧ ᱢᱮ, ᱨᱟᱜᱟᱹᱧ ᱥᱮᱧ ᱞᱟᱸᱫᱟᱭᱟ᱾